ᱟᱯᱟᱛ ᱦᱚᱧ ᱵᱟᱝ ᱠᱟᱱᱟ ᱟᱨ ᱠᱟᱛᱷᱟᱭ ᱛᱤᱥ ᱜᱮ ᱵᱟᱹᱧ ᱟᱯᱟᱛ ᱫᱟᱲᱮᱣᱟᱜᱼᱟ᱾ ᱤᱧ ᱫᱚ ᱫᱩᱲᱩᱵ ᱠᱟᱛᱮ ᱜᱮ ᱠᱟᱹᱢᱟᱹᱣ ᱨᱮ ᱨᱟᱜ ᱤᱧ ᱞᱟᱜᱟᱣ ᱠᱟᱱᱟ, ᱵᱟᱵᱟ ᱜᱚ᱾ ᱱᱚᱣᱟ ᱫᱚ ᱪᱮᱫ ᱫᱤᱱ ᱪᱟᱸᱫᱚᱢ ᱩᱫᱩᱜ ᱟᱹᱫᱤᱧᱟ? ᱯᱩᱞᱤᱥ ᱠᱚ ᱢᱤᱛᱟᱹᱧ ᱠᱟᱱᱟ, "ᱪᱮᱫᱟᱜ ᱮᱢ ᱨᱟᱜ ᱮᱫᱟ?" ᱢᱮᱱᱫᱟ, "ᱨᱟᱜ ᱵᱟᱠᱷᱟᱡ ᱫᱩᱧ ᱞᱮᱯᱲᱟᱭᱟ᱾ ᱰᱟᱠᱛᱟᱨᱟᱜ ᱨᱤᱯᱳᱨᱴ ᱞᱮᱠᱟᱛᱮ ᱡᱩᱫᱤ ᱛᱤᱥ ᱜᱮ ᱵᱟᱹᱧ ᱟᱯᱟᱛ ᱫᱟᱲᱮᱭᱟᱜ, ᱛᱟᱦᱞᱮ ᱚᱲᱟᱜ ᱨᱮ ᱡᱮ ᱵᱟᱨᱭᱟ ᱜᱤᱫᱽᱨᱟᱹ ᱢᱮᱱᱟᱜ ᱠᱤᱱ ᱛᱤᱧᱟ, ᱱᱩᱠᱤᱱ ᱨᱮᱱ ᱟᱯᱟᱛ ᱫᱚ ᱚᱠᱚᱭ ᱠᱟᱱᱟ?" ᱚᱱᱠᱟ ᱠᱳᱱᱳ ᱡᱤᱱᱤᱥ ᱵᱟᱹᱱᱩᱜᱼᱟ᱾ ᱦᱮᱸ ᱪᱮ? ᱟᱯᱮ ᱫᱚᱯᱮ ᱢᱮᱱᱟ ᱡᱟᱹᱱᱤᱡ ᱟᱭᱟᱝ ᱵᱤᱱ ᱫᱚ ᱟᱹᱰᱤ ᱠᱤᱥᱟᱹᱬ ᱜᱮᱭᱟᱭ᱾ ᱤᱧ ᱥᱟᱹᱨᱤ ᱠᱟᱛᱷᱟᱧ ᱞᱟᱹᱭ ᱟᱯᱮ ᱠᱟᱱᱟ, ᱟᱹᱰᱤ ᱨᱮᱸᱜᱮᱡ ᱚᱲᱟᱜ ᱨᱮᱱ ᱠᱚᱲᱟ ᱠᱟᱹᱱᱟᱹᱧ ᱤᱧ ᱫᱚ᱾ ᱡᱚᱠᱷᱚᱱ ᱱᱚᱣᱟ ᱠᱚ ᱵᱟᱹᱧ ᱯᱨᱳᱜᱨᱟᱢᱮᱫ ᱛᱟᱦᱮᱸᱫ, ᱵᱟᱹᱭᱦᱟᱹᱲ ᱨᱮᱦᱚᱧ ᱠᱟᱹᱢᱤ ᱟᱠᱟᱫᱟ, ᱢᱤᱞ ᱨᱮ᱾ ᱡᱚᱛᱚ ᱠᱷᱚᱱ ᱨᱟᱹᱥᱠᱟᱹ ᱠᱷᱚᱵᱚᱨ ᱫᱚ ᱱᱤᱭᱟᱹ ᱠᱟᱱᱟ, ᱚᱱᱟ ᱰᱷᱮᱣᱪᱟ ᱦᱟᱱᱟ ᱫᱷᱟᱨᱮ ᱨᱮ ᱡᱟᱦᱟᱸ ᱚᱱᱟ ᱜᱟᱰᱟ ᱦᱟᱱᱟ ᱫᱷᱟᱨᱮ ᱢᱤᱞ ᱢᱮᱱᱟᱜ, ᱚᱸᱰᱮ ᱦᱚᱧ ᱠᱟᱹᱢᱤ ᱟᱠᱟᱫ ᱛᱟᱵᱚᱱᱟ᱾ ᱩᱱ ᱥᱚᱢᱚᱭ ᱫᱚ ᱵᱟᱹᱧ ᱯᱨᱳᱜᱨᱟᱢᱮᱫ ᱛᱟᱦᱮᱸᱫ᱾ ᱦᱮᱸ ᱪᱮ, ᱠᱟᱹᱢᱤ ᱟᱠᱟᱫᱟᱹᱧ᱾ ᱰᱷᱟᱹᱞᱟᱹᱭ ᱤᱧ ᱠᱟᱹᱢᱤ ᱟᱠᱟᱫᱟ ᱜᱚᱴᱟ ᱟᱞᱮ ᱵᱚᱨᱫᱷᱚᱢᱟᱱ ᱵᱟᱡᱟᱨ᱾ ᱞᱟᱡ ᱡᱟᱞᱟᱢ ᱪᱤᱠᱟᱹᱭᱟ? ᱞᱟᱡᱟᱣ ᱠᱟᱛᱮ ᱫᱚ ᱠᱳᱱᱳ ᱞᱟᱵᱷ ᱵᱟᱹᱱᱩᱜᱼᱟ᱾ ᱟᱫᱚ ᱪᱟᱸᱫᱳᱣᱟᱜ ᱟᱥᱤᱨᱵᱟᱫᱽ ᱛᱮ ᱱᱚᱰᱮ ᱫᱩᱧ ᱦᱮᱡ ᱟᱠᱟᱱᱟ᱾ ᱦᱮᱸ ᱪᱮ? ᱛᱚᱵᱮ ᱤᱧᱟᱹᱜ ᱱᱚᱡᱚᱨ ᱫᱚ ᱚᱸᱰᱮ ᱵᱟᱠᱚ ᱢᱮᱱᱟ᱾ ᱱᱚᱰᱮ ᱡᱟᱦᱟᱸ ᱛᱤᱱᱟᱹᱜ ᱛᱮᱦᱮᱧ ᱧᱤᱫᱟᱹ ᱵᱚᱱ ᱥᱮᱴᱮᱨ ᱟᱠᱟᱱ ᱨᱮᱦᱚᱸ, ᱡᱚᱛᱚ ᱦᱚᱲᱟᱜ ᱜᱮ ᱱᱟᱥᱮ ᱵᱟᱝ ᱱᱟᱥᱮ ᱨᱮᱦᱚᱸ ᱴᱮᱱᱥᱮᱱ ᱫᱚ ᱢᱮᱱᱟᱜ ᱟᱠᱟᱫ ᱜᱮᱭᱟ᱾ ᱟᱯᱮ ᱫᱚ ᱪᱮᱫ ᱯᱮ ᱢᱮᱱᱫᱟ, ᱟᱞᱮᱭᱟᱜ ᱫᱚ ᱴᱮᱱᱥᱮᱱ ᱵᱟᱹᱱᱩᱜᱼᱟ? ᱵᱟᱵᱞᱩ ᱫᱟᱭ ᱞᱟᱸᱫᱟ ᱦᱚᱪᱚ ᱟᱠᱟᱫ ᱴᱮᱱᱥᱮᱱ ᱵᱟᱹᱱᱩᱜᱼᱟ? ᱟᱹᱰᱤ ᱢᱟᱨᱟᱝ ᱢᱟᱨᱟᱝ ᱴᱮᱱᱥᱮᱱ ᱢᱮᱱᱟᱜ ᱛᱤᱧᱟ᱾ ᱱᱩᱠᱩ ᱢᱟᱹᱫᱟᱹᱲᱤᱭᱟᱹ ᱠᱚᱲᱟ ᱠᱚ, ᱥᱤᱝᱜᱟᱨ ᱠᱚ ᱴᱮᱱᱥᱮᱱ ᱵᱟᱹᱱᱩᱜᱼᱟ? ᱡᱚᱛᱚ ᱦᱚᱲᱟᱜ ᱜᱮ ᱴᱮᱱᱥᱮᱱ ᱢᱮᱱᱟᱜᱼᱟ᱾ ᱛᱚᱵᱮ ᱤᱧᱟᱹᱜ ᱡᱟᱦᱟᱸ ᱴᱮᱱᱥᱮᱱ ᱠᱟᱱᱟ, ᱱᱚᱣᱟᱧ ᱞᱟᱹᱭ ᱟᱯᱮ ᱠᱷᱟᱡ ᱯᱮ ᱞᱟᱸᱫᱟ ᱟᱹᱧᱟ᱾ ᱢᱟᱱᱮ ᱤᱧ ᱫᱚ ᱮᱴᱟᱜ ᱨᱚᱠᱚᱢ ᱫᱤᱠᱩᱧ ᱧᱮᱞ ᱠᱚᱣᱟ, ᱦᱮᱸ ᱪᱮ, ᱱᱟᱥᱮᱱᱟᱜ ᱠᱚ ᱠᱟᱹᱢᱤᱭᱟ ᱟᱨ ᱟᱭᱢᱟ ᱯᱩᱭᱥᱟᱹ ᱠᱚ ᱧᱟᱢᱟ᱾ ᱰᱷᱟᱹᱞᱟᱹᱭ ᱠᱟᱹᱢᱤ ᱯᱮ ᱵᱟᱲᱟᱭ ᱜᱮᱭᱟ, ᱪᱮᱫ ᱞᱮᱠᱟ ᱛᱤ ᱠᱚ ᱯᱷᱚᱠᱟ ᱪᱟᱵᱟᱜ ᱛᱟᱢᱟ, ᱫᱟᱠᱟ ᱵᱟᱢ ᱡᱚᱢ ᱫᱟᱲᱮᱭᱟᱜᱼᱟ᱾ ᱢᱤᱫ ᱫᱤᱱ ᱫᱚ ᱱᱚᱝᱠᱟᱣ ᱠᱟᱱᱟ, ᱵᱚᱨᱫᱷᱚᱢᱟᱱ ᱵᱟᱡᱟᱨ ᱨᱮ ᱰᱷᱟᱹᱞᱟᱹᱭᱤᱧ ᱠᱟᱹᱢᱤᱭᱮᱫᱟ, ᱢᱤᱫᱴᱮᱱ ᱢᱟᱨᱟᱝ ᱵᱟ ᱦᱚᱲᱤᱧ ᱧᱮᱞᱮ ᱠᱟᱱᱟ, ᱫᱤᱠᱩ ᱠᱟᱱᱟᱭ, ᱦᱮᱸ ᱪᱮ, ᱴᱳᱴᱳᱭ ᱪᱟᱞᱟᱣᱮᱫᱼᱟ᱾ ᱟᱫᱚ ᱩᱱᱤ ᱦᱟᱲᱟᱢ ᱵᱟ, ᱢᱮᱱᱫᱚ ᱢᱟᱨᱟᱝ ᱵᱟᱧ ᱢᱮᱛᱟᱭ ᱠᱟᱱᱟ, "ᱮ ᱢᱟᱨᱟᱝ ᱵᱟ, ᱱᱚᱣᱟ ᱴᱳᱴᱳ ᱫᱚ ᱟᱢᱟᱜ ᱠᱟᱱᱟ?" ᱢᱮᱱᱫᱟ, "ᱵᱟᱭᱟ, ᱱᱚᱣᱟ ᱫᱚ ᱤᱧᱟᱹᱜ ᱫᱚ ᱵᱟᱝ ᱠᱟᱱᱟ᱾" ᱫᱤᱠᱩ ᱛᱮᱞᱤᱧ ᱜᱟᱞᱢᱟᱨᱟᱜ ᱠᱟᱱᱟ᱾ ᱟᱫᱚ ᱛᱟᱦᱞᱮ ᱢᱮᱱᱫᱟ, "ᱵᱟᱡᱟᱨ ᱨᱮ ᱵᱷᱟᱲᱟ ᱧᱟᱢᱚᱜᱼᱟ᱾" ᱟᱫᱚ ᱪᱮᱫ ᱞᱮᱠᱟ ᱥᱤᱥᱴᱮᱢ? ᱢᱮᱱᱫᱟ, "ᱴᱳᱴᱳ ᱦᱟᱛᱟᱣ ᱢᱮ ᱢᱟᱹᱞᱤᱠ ᱴᱷᱮᱱ ᱠᱷᱚᱱ, ᱥᱟᱨᱟᱫᱤᱱ ᱨᱮ ᱡᱟᱦᱟᱸ ᱛᱤᱱᱟᱹᱜ ᱮᱢ ᱯᱚᱭᱥᱟᱭᱟ, 400 ᱴᱟᱠᱟ ᱢᱟᱹᱞᱤᱠ ᱮᱢᱟᱭ ᱢᱮ, ᱵᱟᱹᱠᱤ ᱟᱢᱟᱜ᱾" ᱢᱮᱱᱫᱟ, "ᱤ ᱵᱟᱵᱟ ᱨᱮ, ᱛᱟᱦᱞᱮ ᱵᱟᱹᱭᱦᱟᱹᱲ ᱫᱚ ᱪᱮᱫᱟᱜ ᱤᱧ ᱠᱷᱟᱴᱟᱜᱼᱟ?" ᱢᱮᱱᱫᱟ, "ᱢᱟᱨᱟᱝ ᱵᱟ, ᱤᱧ ᱴᱳᱴᱳ ᱡᱚᱜᱟᱲᱤᱧ ᱢᱮ᱾" ᱢᱮᱱᱫᱟ, "ᱛᱟᱦᱞᱮ ᱜᱟᱯᱟ ᱜᱮ ᱦᱤᱡᱩᱜ ᱢᱮ᱾" ᱚᱠᱟ ᱞᱮᱠᱟ ᱡᱟᱹᱱᱤᱡ ᱵᱮᱥ ᱧᱚᱜ ᱮ ᱧᱮᱞ ᱠᱤᱫᱤᱧᱟ᱾ ᱫᱚᱥᱟᱨ ᱦᱤᱞᱳᱜ ᱤᱧ ᱪᱟᱞᱟᱣ ᱟᱠᱟᱱᱟ ᱴᱳᱴᱳ ᱪᱟᱞᱟᱣ᱾ ᱯᱨᱚᱛᱷᱚᱢ ᱫᱤᱱ ᱨᱮᱜᱮ ᱮᱠᱫᱚᱢ 1000 ᱴᱟᱠᱟᱧ ᱤᱱᱠᱟᱢ ᱠᱮᱫᱟ᱾ ᱟᱫᱚᱧ ᱢᱮᱱᱫᱟ, ᱱᱚᱜᱼᱚ ᱱᱟ ᱦᱚᱛᱮᱡ ᱛᱮᱜᱮ ᱫᱤᱠᱩ ᱫᱚᱠᱚ ᱠᱤᱥᱟᱹᱲᱚᱜ ᱠᱟᱱᱟ ᱭᱟ᱾ ᱱᱮ ᱦᱚᱲ ᱫᱚ ᱞᱚᱥᱚᱫ ᱨᱮ ᱠᱷᱟᱴᱟᱣ, 12 ᱵᱟᱡᱟᱣ ᱠᱚᱜ ᱛᱟᱢ ᱢᱟ, ᱱᱚᱠ ᱯᱩᱱᱤᱜ ᱛᱟᱢᱟ, ᱚᱠᱟ ᱪᱮᱫ ᱴᱷᱩᱱᱤᱜ ᱛᱟᱢᱟ, ᱢᱟ 12 ᱵᱟᱡᱟᱜ ᱛᱟᱢ᱾ ᱟᱫᱚ 1000 ᱴᱟᱠᱟᱧ ᱤᱱᱠᱟᱢ ᱠᱮᱫ ᱠᱷᱟᱡ, ᱴᱳᱴᱳ ᱵᱟᱞᱟ ᱫᱚ 400 ᱴᱟᱠᱟᱧ ᱮᱢᱟᱫᱮᱭᱟ, 600 ᱴᱟᱠᱟ᱾ ᱟᱹᱰᱤ ᱨᱟᱹᱥᱠᱟᱹᱧ ᱟᱹᱭᱠᱟᱹᱣ ᱠᱮᱫᱟ, ᱵᱟᱵᱟ ᱨᱮ, ᱞᱟᱦᱟᱨᱮ ᱯᱮᱴᱮᱨ ᱠᱟᱛᱮ 600 ᱭᱟ᱾ ᱟᱫᱚ ᱵᱟᱹᱧ ᱠᱟᱹᱢᱤᱭᱟ ᱵᱟᱹᱵᱩ ᱰᱷᱟᱹᱞᱟᱹᱭ ᱠᱚᱫᱚ᱾ ᱮᱠᱫᱚᱢ ᱱᱚᱝᱠᱟ ᱜᱮ ᱫᱤᱱᱟᱹᱢ 600 700 ᱦᱩᱭᱩᱜ ᱛᱤᱧᱟ᱾ ᱢᱤᱫ ᱫᱤᱱ ᱫᱚ ᱚᱠᱟ ᱞᱮᱠᱟ ᱪᱚ ᱵᱷᱟᱜᱽᱜᱚ ᱵᱷᱟᱹᱜᱤ ᱛᱟᱦᱮᱸ ᱠᱟᱱ ᱛᱤᱧ, 12 ᱵᱟᱡᱮ ᱛᱮᱜᱮ 1300 ᱴᱟᱠᱟᱧ ᱤᱱᱠᱟᱢ ᱟᱠᱟᱜᱼᱟ᱾ ᱟᱫᱚ ᱮᱱ ᱦᱤᱞᱳᱜ ᱫᱚ ᱠᱟᱡᱟᱠ ᱨᱟᱹᱥᱠᱟᱹ ᱛᱤᱧ, ᱞᱟᱸᱫᱟ ᱞᱟᱸᱫᱟ ᱛᱮ ᱴᱳᱴᱳᱧ ᱪᱟᱞᱟᱣᱮᱜᱼᱟ᱾ ᱟᱫᱚᱧ ᱢᱮᱱᱫᱟ, ᱵᱟᱝ, ᱛᱤᱦᱤᱧ ᱫᱩᱧ ᱱᱚᱝᱠᱟ ᱞᱮᱜᱮ, ᱴᱳᱴᱳ ᱢᱟᱹᱞᱤᱠ ᱴᱳᱴᱳ ᱚᱲᱟᱜ ᱤᱧ ᱤᱫᱤ ᱠᱟᱜ ᱞᱮᱜᱮ, ᱵᱟᱹᱦᱩ ᱜᱤᱫᱽᱨᱟᱹ ᱟᱛᱮᱫ ᱟᱭᱢᱟ ᱫᱤᱱ ᱟᱞᱮ ᱫᱚ ᱡᱤᱞ ᱵᱟᱞᱮ ᱡᱚᱢ ᱟᱠᱟᱫᱟ, ᱛᱤᱦᱤᱧ ᱫᱚ ᱠᱟᱹᱥᱤ ᱡᱤᱞᱤᱧ ᱤᱫᱤᱭᱟ᱾ ᱮᱱ ᱦᱤᱞᱳᱜ ᱫᱚ 1300 ᱴᱟᱠᱟ ᱨᱮᱱᱟᱜ ᱜᱚᱨᱚᱢ ᱛᱤᱧ, ᱦᱮᱸ ᱪᱮ? ᱴᱷᱤᱠ ᱡᱚᱠᱷᱚᱱ ᱢᱟᱹᱞᱤᱠᱟᱜ ᱚᱲᱟᱜ ᱨᱮ ᱚᱱᱟ ᱴᱳᱴᱳᱧ ᱟᱹᱜᱩ ᱦᱚᱴᱚ ᱠᱟᱜ ᱞᱟᱹᱜᱤᱫ, ᱛᱚᱠᱷᱚᱱ ᱢᱤᱫᱴᱮᱱ ᱫᱤᱠᱩ ᱠᱩᱲᱤ ᱱᱚᱝᱠᱟ ᱠᱟᱛᱮ ᱮ ᱛᱩᱞ ᱟᱹᱫᱤᱧᱟ᱾ ᱟᱫᱚᱧ ᱢᱮᱱᱫᱟ, ᱛᱟᱦᱞᱮ ᱫᱮᱡᱚᱜ ᱞᱟᱹᱜᱤᱫ᱾ ᱟᱫᱚ 1300 ᱴᱟᱠᱟ ᱨᱮᱱᱟᱜ ᱜᱚᱨᱚᱢ᱾ ᱠᱩᱞᱤ ᱠᱮᱫᱮᱭᱟᱹᱧ, "ᱚᱠᱟᱢ ᱪᱟᱞᱟᱜᱼᱟ?" ᱢᱮᱱᱫᱟᱭ, "ᱱᱚᱰᱮ᱾" ᱢᱮᱱᱫᱟ, "ᱚᱸᱰᱮᱢ ᱪᱟᱞᱟᱜ ᱠᱷᱟᱱ ᱤᱧ ᱫᱚ 100 ᱴᱟᱠᱟᱧ ᱦᱟᱛᱟᱣᱟ, ᱵᱟᱠᱷᱟᱡ ᱵᱟᱹᱧ ᱤᱫᱤ ᱢᱮᱭᱟ᱾" ᱪᱮᱫᱟᱜ ᱥᱮ 1300 ᱴᱟᱠᱟ ᱢᱟ ᱦᱩᱭ ᱟᱠᱟᱱ ᱛᱤᱧ᱾ ᱟᱫᱚ ᱢᱮᱱᱫᱟ, "ᱴᱷᱤᱠ ᱜᱮᱭᱟ, ᱚᱠᱚᱭ ᱦᱚᱸ ᱟᱞᱚᱢ ᱫᱮᱡ ᱠᱚᱣᱟ, ᱪᱚᱞᱚ ᱤᱫᱤᱧ ᱢᱮ᱾" ᱟᱫᱚᱧ ᱢᱮᱱᱫᱟ, ᱡᱟᱭ ᱵᱟᱦᱳᱠ, ᱡᱤᱞ ᱦᱚᱸ ᱦᱩᱭᱮᱱ ᱛᱟᱞᱮᱭᱟ, ᱟᱨ ᱢᱤᱫᱴᱟᱝ ᱛᱟᱞᱮ ᱨᱮᱭᱟᱲ ᱜᱮ ᱯᱮᱯᱥᱤ ᱵᱟᱠᱷᱟᱱ ᱥᱯᱨᱟᱭᱤᱴ ᱤᱧ ᱤᱫᱤᱭᱟ, ᱤᱧ ᱵᱟᱹᱦᱩ ᱠᱟᱡᱟᱠ ᱦᱟᱸᱜ ᱮ ᱫᱩᱞᱟᱹᱲᱤᱧᱟ᱾ ᱱᱚᱜᱼᱚ ᱱᱟ ᱠᱚ ᱪᱤᱱᱛᱟᱹ ᱠᱟᱛᱮᱫ ᱠᱩᱲᱤᱧ ᱢᱮᱛᱟ ᱫᱮᱭᱟ, "ᱫᱮᱡᱚᱜ ᱢᱮ᱾" ᱫᱮᱡ ᱟᱠᱟᱱᱟᱭ᱾ ᱡᱚᱠᱷᱚᱱ ᱠᱤᱪᱷᱩᱴᱟ ᱞᱟᱦᱟ ᱥᱮᱫ ᱤᱧ ᱤᱫᱤ ᱟᱠᱟᱫᱟ ᱴᱳᱴᱳ, ᱛᱟᱭᱚᱢ ᱥᱮᱫ ᱡᱚᱠᱷᱚᱱ ᱚᱱᱟ ᱟᱨᱥᱤ ᱨᱤᱧ ᱧᱮᱞᱮ ᱠᱟᱱᱟ, ᱤ ᱵᱟᱵᱟ, ᱱᱩᱭ ᱠᱩᱲᱤ ᱢᱟᱭᱟ ᱵᱟᱝ ᱫᱩᱲᱩᱵ ᱠᱟᱛᱮ ᱚᱱᱟ ᱛᱟᱭᱚᱢ ᱥᱤᱴ ᱨᱮᱢ ᱜᱤᱛᱤᱡ ᱟᱠᱟᱱ᱾ ᱟᱫᱚ ᱢᱚᱱᱮ ᱢᱚᱱᱮ ᱛᱤᱧ ᱢᱮᱱᱮᱫᱼᱟ, ᱯᱟᱥᱮᱡ 100 ᱴᱟᱠᱟᱭ ᱮᱢ ᱟᱠᱟᱫ ᱛᱮ ᱜᱤᱛᱤᱡ ᱟᱠᱟᱱᱟ᱾ ᱛᱟᱨᱯᱚᱨᱮᱧ ᱠᱚᱭᱚᱜ ᱢᱮᱱᱫᱟᱹᱧ, ᱵᱟᱝ, ᱪᱮᱫ ᱪᱤᱠᱟᱹᱣ ᱠᱟᱱᱟᱧ, ᱛᱤᱸᱜᱩ ᱞᱮᱜᱮ ᱴᱳᱴᱳ᱾ ᱴᱳᱴᱳᱧ ᱛᱤᱸᱜᱩ ᱠᱮᱫᱟ᱾ ᱥᱮᱱ ᱠᱟᱛᱮ ᱟᱫᱚᱧ ᱢᱮᱛᱟᱭ ᱠᱟᱱᱟ, "ᱮ ᱫᱤᱫᱤ, ᱫᱤᱫᱤ᱾" ᱚᱠᱟᱨᱮ ᱨᱚᱲᱟ, ᱩᱱᱤ ᱢᱟᱢ ᱚᱜᱽᱜᱮᱭᱟᱱ ᱟᱠᱟᱱ᱾ ᱤᱧ ᱫᱩᱧ ᱢᱮᱱᱫᱟ, ᱢᱟᱭᱟ, ᱱᱤᱛᱚᱜ ᱫᱚ ᱱᱩᱭ ᱠᱩᱲᱤ ᱫᱚ ᱱᱚᱛᱮ ᱨᱤᱧ ᱯᱷᱮᱰ ᱦᱚᱴᱚ ᱠᱟᱭᱟ ᱥᱮᱧ ᱪᱤᱠᱟᱹᱭᱮᱭᱟ? 1300 ᱴᱟᱠᱟ ᱫᱚ ᱡᱟᱹᱱᱤᱡ ᱪᱟᱵᱟᱭᱮᱱ ᱛᱤᱧᱟ ᱱᱤᱛᱚᱜ ᱫᱚ᱾ ᱟᱫᱚᱧ ᱢᱮᱱᱫᱟ, ᱡᱟᱭ ᱵᱟ ᱦᱳᱠ, ᱛᱤᱦᱤᱧ ᱫᱚᱧ ᱢᱮᱱ ᱞᱮᱜᱼᱟ ᱵᱷᱟᱜᱽᱜᱚ ᱵᱷᱟᱹᱜᱤ ᱛᱤᱧᱟ, ᱵᱟᱝ, ᱱᱤᱛᱚᱜ ᱫᱚ ᱠᱷᱟᱨᱟᱯ ᱮᱱ ᱛᱤᱧᱟ᱾ ᱠᱩᱲᱤ ᱚᱠᱟᱨᱮᱢ ᱫᱚᱦᱚ ᱦᱚᱴᱚ ᱠᱟᱭᱟ? ᱠᱩᱲᱤ ᱠᱟᱱᱟᱭ᱾ ᱰᱟᱠᱛᱟᱨ ᱪᱮᱢᱵᱟᱨ ᱤᱧ ᱤᱫᱤ ᱠᱮᱫᱮᱭᱟ᱾ ᱥᱮᱱ ᱠᱟᱛᱮ ᱠᱚ ᱢᱤᱛᱟᱹᱧ ᱠᱟᱱᱟ, "দাদা, এর নাম কি?" ᱟᱫᱚᱧ ᱢᱮᱱᱫᱟ, "আমি কি করে জানি?" ᱢᱮᱱᱫᱟ, "তাহলে এনেছো যে, তোমার নাম কি?" ᱟᱫᱚ ᱤᱧ ᱦᱚᱧ ᱞᱟᱹᱭ ᱠᱮᱫᱟ, ᱩᱱ ᱥᱚᱢᱚᱭ ᱫᱚ ᱟᱭᱟᱝ ᱫᱤᱧ ᱫᱚ ᱵᱟᱝ, ᱩᱱ ᱥᱚᱢᱚᱭ ᱫᱚ ᱵᱟᱵᱞᱩ ᱜᱮᱠᱚ ᱢᱤᱛᱟᱹᱧ ᱠᱟᱱ ᱛᱟᱦᱮᱸᱫ, ᱵᱟᱵᱞᱩ ᱦᱟᱸᱥᱫᱟ᱾ ᱤᱧ ᱧᱩᱛᱩᱢ ᱛᱮ ᱩᱱᱤ ᱠᱩᱲᱤ ᱠᱚ ᱵᱷᱚᱨᱛᱤ ᱠᱮᱫᱮᱭᱟ᱾ ᱰᱟᱠᱛᱟᱨ ᱪᱮᱫ ᱠᱚᱪᱚ ᱠᱚ ᱯᱚᱨᱤᱠᱠᱷᱟ ᱠᱮᱫ ᱛᱟᱭ, ᱦᱟᱱᱟ ᱱᱟᱣᱟ᱾ ᱠᱚᱢᱯᱟᱣᱩᱱᱰᱟᱨ ᱦᱮᱡ ᱠᱟᱛᱮ ᱢᱤᱛᱟᱹᱧ ᱠᱟᱱᱟ, "কংগ্রাচুলেশনস বাবলু দা, আপনি বাবা হতে চলেছেন।" ই ᱵᱟᱵᱟ ᱢᱟᱭᱟ, ᱥᱟᱞᱟ ᱚᱠᱟᱨᱮ ᱠᱟᱹᱥᱤᱧ ᱡᱚᱢ ᱦᱚᱪᱚᱭᱮᱭᱟ ᱤᱧ ᱵᱟᱹᱦᱩ, ᱱᱟᱰᱮ ᱠᱚ ᱵᱟᱵᱟᱣ ᱟᱠᱟᱫᱤᱧᱟ᱾ ᱟᱫᱚᱧ ᱢᱮᱛᱟᱭ ᱠᱟᱱᱟ, "ডাক্তার বাবু, আমি এর বাবা নই।" ᱢᱮᱱᱫᱟᱭ, "ᱦᱮᱸ, ᱱᱟᱣᱟ ᱱᱟᱣᱟ ᱨᱮᱫᱚ ᱠᱚ ᱞᱟᱡᱟᱜ ᱜᱮᱭᱟ᱾" ᱢᱮᱛᱟᱢ ᱠᱟᱹᱱᱟᱹᱧ ᱵᱟᱝ ᱠᱟᱹᱱᱟᱹᱧ, ᱱᱟᱣᱟ ᱱᱟᱣᱟ ᱨᱮᱠᱚ ᱞᱟᱡᱟᱜ ᱜᱮᱭᱟ᱾ ᱮᱠᱫᱚᱢ ᱱᱚᱜᱼᱚ ᱱᱚᱝᱠᱟ ᱞᱤᱧ ᱛᱚᱨᱠᱟ ᱛᱚᱨᱠᱤᱜ ᱠᱟᱱᱟ, ᱦᱮᱸ ᱪᱮ? ᱟᱫᱚᱧ ᱢᱮᱱᱫᱟ, ᱦᱟᱯᱮ ᱛᱟᱦᱞᱮ ᱠᱩᱲᱤ ᱜᱤᱧ ᱵᱮᱨᱮᱫ ᱞᱮᱜᱟ ᱞᱟᱭ ᱜᱮ᱾ ᱟᱫᱚᱧ ᱜᱩᱛᱩᱭᱮ ᱠᱟᱱᱟ, "ᱮ ᱫᱤᱫᱤ, ᱫᱤᱫᱤ, ᱫᱤᱫᱤ ᱱᱟ, ᱢᱮᱱᱫᱟ, "ᱟᱢ ᱡᱟᱶᱟᱭ ᱫᱚ ᱚᱠᱚᱭ ᱠᱟᱱᱟ?" ᱚᱠᱟ ᱞᱮᱠᱟ ᱪᱚ ᱚᱜᱽᱜᱮᱭᱟᱱ ᱜᱷᱳᱨ ᱨᱮ ᱩᱱᱤ ᱢᱟᱭ ᱢᱮᱱ ᱠᱮᱫ, "ᱟᱢ ᱠᱟᱱ ᱜᱮᱭᱟᱢ᱾" ᱢᱟᱭᱟ, ᱪᱮᱫ ᱮᱢ ᱪᱤᱠᱟᱹᱭᱟ? ᱮ ᱛᱚ 12 ᱵᱟᱡᱟᱣ ᱮᱱ ᱛᱤᱧᱟ᱾ ᱥᱟᱞᱟ ᱚᱠᱟᱨᱮ ᱴᱷᱟᱱᱰᱟ? ᱤᱧᱟᱹᱜ ᱦᱚᱲᱢᱚ ᱠᱷᱚᱡ ᱜᱮ ᱩᱫᱽᱜᱟᱹᱨ ᱫᱟᱜ ᱡᱚᱨᱚᱜ ᱠᱟᱱᱟ᱾ ᱮᱠᱫᱚᱢ ᱞᱤᱧ ᱛᱚᱨᱠᱟ ᱛᱚᱨᱠᱤᱜ ᱠᱟᱱᱟ, ᱞᱟᱹᱭ ᱢᱮ, ᱤᱧ ᱫᱩᱧ ᱵᱟᱝ ᱠᱟᱱᱟ᱾ ᱮᱠᱫᱚᱢ ᱟᱫᱚ ᱵᱟᱭ ᱨᱚᱲ ᱮᱫᱟ᱾ ᱰᱟᱠᱛᱟᱨᱮ ᱢᱮᱱᱫᱟ, "ᱛᱟᱦᱞᱮ ᱱᱩᱭ ᱜᱮ ᱫᱩ ᱱᱚᱢᱵᱚᱨ ᱟᱠᱟᱫᱟ᱾" ᱮᱠᱫᱚᱢ ᱯᱩᱞᱤᱥᱮ ᱯᱷᱳᱱ ᱟᱫ ᱠᱚᱣᱟ, ᱯᱩᱞᱤᱥ ᱠᱚ ᱦᱮᱡ ᱮᱱᱟ᱾ "ᱳᱭ, ᱥᱟᱞᱟᱢ ᱱᱚᱜᱼᱚ ᱱᱚᱝᱠᱟ ᱵᱟᱲᱟᱭᱮᱫᱟ ᱴᱳᱴᱳ ᱪᱟᱞᱟᱣ ᱠᱟᱛᱮ ᱵᱟᱭᱟ?" ᱟᱫᱚᱧ ᱢᱮᱛᱟᱭ ᱠᱟᱱᱟ, "ᱫᱟᱨᱚᱜᱟ ᱵᱟᱹᱵᱩ, ᱵᱟᱵᱟ ᱠᱟᱞᱤᱭᱟᱜ ᱫᱤᱵᱽᱵᱤ, ᱵᱟᱵᱟ ᱫᱚ ᱵᱟᱝ, ᱢᱮᱱᱫᱟᱹᱧ ᱜᱚᱜᱚ ᱠᱟᱞᱤᱭᱟᱜ ᱫᱤᱵᱽᱵᱤ ᱠᱟᱛᱮ ᱤᱧ ᱢᱮᱱᱮᱜᱼᱟ᱾" ᱢᱮᱱᱫᱟ, "ᱫᱤᱵᱽᱵᱤ ᱫᱤᱵᱽᱵᱤ ᱵᱟᱞᱮ ᱵᱟᱲᱟᱭᱟ, ᱪᱚᱞᱚ, ᱡᱩᱫᱤᱢ ᱵᱟᱝ ᱠᱟᱱ ᱠᱷᱟᱱ ᱱᱤᱛᱚᱜ ᱫᱚ ᱟᱢᱟᱜ ᱴᱮᱥᱴ ᱦᱩᱭᱩᱜᱼᱟ, DNA ᱞᱮ ᱴᱮᱥᱴ ᱛᱟᱢᱟ᱾" ᱢᱮᱱᱫᱟ, "ᱦᱮᱸ, ᱚᱱᱟᱜᱮ ᱵᱷᱟᱹᱜᱤ, ᱪᱚᱞᱚ ᱤᱫᱤ ᱞᱤᱧ ᱯᱮ᱾" ᱦᱚᱥᱯᱤᱴᱟᱞ ᱠᱚ ᱤᱫᱤ ᱠᱮᱫ ᱛᱟᱹᱞᱤᱧᱟ, ᱢᱮᱱᱫᱚ ᱤᱫᱤ ᱠᱮᱫ ᱞᱤᱧᱟ ᱠᱚ, ᱢᱟᱭᱟᱝ ᱠᱚ ᱴᱮᱥᱴ ᱠᱮᱫ ᱛᱟᱹᱞᱤᱧᱟ, ᱨᱤᱯᱳᱨᱴ ᱦᱮᱡ ᱮᱱᱟ᱾ ᱦᱮᱡ ᱠᱟᱛᱮᱫ ᱠᱚ ᱢᱤᱛᱟᱹᱧ ᱠᱟᱱᱟ, "ᱵᱟᱵᱞᱩ ᱫᱟ, ᱟᱢᱟᱜ ᱫᱚ ᱠᱳᱱᱳ ᱫᱳᱥ ᱵᱟᱹᱱᱩᱜᱼᱟ, ᱟᱢ ᱫᱚ ᱱᱩᱭ ᱨᱮᱱ ᱟᱯᱟᱛ ᱫᱚ, ᱢᱟᱱᱮ ᱜᱤᱫᱽᱨᱟᱹ ᱨᱮᱱ ᱟᱯᱟᱛ ᱫᱚᱢ ᱵᱟᱝ ᱠᱟᱱᱟ᱾" ᱟᱫᱚᱧ ᱢᱮᱱᱫᱟ, "ᱵᱟᱧᱪᱟᱣ ᱮᱱᱟᱹᱧ ᱭᱟ ᱛᱟᱦᱞᱮ᱾" ᱟᱫᱚᱭ ᱢᱮᱱᱫᱟ, "ᱛᱟᱦᱞᱮ ᱢᱤᱫᱴᱮᱱ ᱠᱷᱟᱨᱟᱯ ᱠᱷᱚᱵᱚᱨ, ᱢᱤᱫᱴᱮᱱ ᱠᱷᱟᱨᱟᱯ ᱠᱷᱚᱵᱚᱨ ᱢᱮᱱᱟᱜᱼᱟ᱾" "ᱪᱮᱫ?" ᱢᱮᱱᱫᱟ, "ᱠᱷᱟᱨᱟᱯ ᱠᱷᱚᱵᱚᱨ ᱫᱚ ᱱᱤᱭᱟᱹ ᱠᱟᱱᱟ, ᱱᱚᱜᱼᱚ ᱱᱟ ᱡᱟᱦᱟᱸ ᱰᱟᱠᱛᱟᱨᱟᱜ ᱨᱤᱯᱳᱨᱴ ᱨᱮ ᱦᱮᱡ ᱟᱠᱟᱱᱟ, ᱵᱟᱝᱢᱟ ᱠᱟᱛᱷᱟᱭ ᱟᱢ ᱫᱚ ᱛᱤᱥ ᱜᱮ ᱵᱟᱢ ᱟᱯᱟᱛ ᱫᱟᱲᱮᱣᱟᱜᱼᱟ᱾" ᱤ ᱵᱟᱵᱟ, ᱦᱟᱸᱰᱮᱱᱤᱡ ᱟᱯᱟᱛ ᱦᱚᱧ ᱵᱟᱝ ᱠᱟᱱᱟ ᱟᱨ ᱠᱟᱛᱷᱟᱭ ᱛᱤᱥ ᱜᱮ ᱵᱟᱹᱧ ᱟᱯᱟᱛ ᱫᱟᱲᱮᱣᱟᱜᱼᱟ᱾ ᱤᱧ ᱫᱚ ᱫᱩᱲᱩᱵ ᱠᱟᱛᱮ ᱜᱮ ᱠᱟᱹᱢᱟᱹᱣ ᱨᱮ ᱨᱟᱜ ᱤᱧ ᱞᱟᱜᱟᱣ ᱠᱟᱱᱟ, ᱵᱟᱵᱟ ᱜᱚ᱾ ᱱᱚᱣᱟ ᱫᱚ ᱪᱮᱫ ᱫᱤᱱ ᱪᱟᱸᱫᱚᱢ ᱩᱫᱩᱜ ᱟᱹᱫᱤᱧᱟ? ᱯᱩᱞᱤᱥ ᱠᱚ ᱢᱤᱛᱟᱹᱧ ᱠᱟᱱᱟ, "ᱪᱮᱫᱟᱜ ᱮᱢ ᱨᱟᱜ ᱮᱫᱟ?" ᱢᱮᱱᱫᱟ, "ᱨᱟᱜ ᱵᱟᱠᱷᱟᱡ ᱫᱩᱧ ᱞᱮᱯᱲᱟᱭᱟ᱾ ᱰᱟᱠᱛᱟᱨᱟᱜ ᱨᱤᱯᱳᱨᱴ ᱞᱮᱠᱟᱛᱮ ᱡᱩᱫᱤ ᱛᱤᱥ ᱜᱮ ᱵᱟᱹᱧ ᱟᱯᱟᱛ ᱫᱟᱲᱮᱭᱟᱜ, ᱛᱟᱦᱞᱮ ᱚᱲᱟᱜ ᱨᱮ ᱡᱮ ᱵᱟᱨᱭᱟ ᱜᱤᱫᱽᱨᱟᱹ ᱢᱮᱱᱟᱜ ᱠᱤᱱ ᱛᱤᱧᱟ, ᱱᱩᱠᱤᱱ ᱨᱮᱱ ᱟᱯᱟᱛ ᱫᱚᱭ ᱚᱠᱚᱭ ᱠᱟᱱᱟ?" ᱱᱚᱜᱼᱚ ᱱᱚᱝᱠᱟ ᱵᱮᱯᱟᱨ ᱟᱠᱟᱱᱟ᱾ ᱟᱫᱚ ᱱᱚᱜᱼᱚ ᱱᱟ ᱜᱮᱠᱚ ᱢᱮᱱᱟ ᱴᱮᱱᱥᱮᱱ ᱫᱚ, ᱦᱮᱸ ᱪᱮ? ᱟᱫᱚ ᱤᱧ ᱵᱟᱹᱧ ᱢᱮᱱ ᱠᱟᱫᱟ ᱤᱧᱟᱹᱜ ᱴᱮᱱᱥᱮᱱ ᱨᱮᱫᱚ ᱯᱮ ᱞᱟᱸᱫᱟᱣᱟᱜᱼᱟ᱾ ᱡᱚᱛᱚ ᱦᱚᱲᱟᱜ ᱴᱮᱱᱥᱮᱱ ᱫᱚ ᱵᱟᱝ ᱥᱚᱢᱟᱱ ᱛᱟᱵᱚᱱᱟ, ᱦᱮᱸ ᱪᱮ? ᱛᱚᱵᱮ ᱡᱟᱭ ᱵᱟ ᱦᱳᱠ, ᱱᱚᱝᱠᱟᱱᱟᱜ ᱴᱮᱱᱥᱮᱱ ᱠᱚᱢᱟ ᱛᱟᱦᱮᱱ ᱜᱮ᱾ ᱛᱮᱦᱮᱧ ᱫᱚ ᱟᱫᱚ ᱵᱟᱹᱧ ᱨᱟᱜ ᱫᱟᱲᱮᱭᱟᱜᱼᱟ᱾ ᱴᱷᱤᱠ ᱜᱮᱭᱟ, ᱡᱩᱫᱟᱹᱱᱟᱜ ᱤᱧ ᱞᱟᱹᱭ ᱛᱟᱵᱚᱱᱟ᱾